ᱡᱚᱦᱟᱨ ᱜᱮ ᱜᱟᱛᱮ ᱠᱚ, ᱡᱚᱛᱚ ᱦᱚᱲ ᱜᱮ ᱱᱚᱣᱟ ᱵᱷᱤᱰᱤᱭᱳ ᱨᱮ ᱥᱟᱹᱜᱩᱱ ᱫᱟᱨᱟᱢᱮᱫ ᱯᱮᱭᱟᱹᱧ᱾ ᱟᱨ ᱛᱮᱦᱮᱧ ᱫᱚ ᱤᱧ ᱫᱚ ᱢᱤᱱᱟᱹᱧ ᱛᱟᱵᱚᱣᱟ, ᱡᱟᱦᱟᱸ ᱠᱤ ᱟᱯᱮ ᱜᱮᱧ ᱫᱮᱠᱷᱟᱣ ᱟᱯᱮ ᱠᱟᱱ ᱛᱟᱵᱚ, ᱞᱟᱹᱭ ᱛᱟᱵᱚ ᱯᱮ ᱪᱮᱫ ᱚᱱᱟ ᱠᱚᱫᱚ᱾ ᱱᱚᱜᱼᱚᱭ ᱯᱮ ᱧᱮᱞᱮᱫ ᱱᱚᱝᱠᱟᱱᱟᱜ ᱢᱮᱱᱟᱜᱼᱟ, ᱜᱚᱴᱟ ᱜᱮ ᱫᱟᱨᱮ ᱜᱮ ᱫᱟᱨᱮ᱾ ᱟᱨ ᱛᱮᱦᱮᱧ ᱫᱚ ᱤᱧ ᱫᱚ ᱪᱟᱨᱟ ᱫᱟᱨᱮ ᱤᱫᱤᱧ ᱦᱮᱡ ᱟᱠᱟᱱᱟ ᱢᱮᱱᱫᱚ, ᱡᱟᱦᱟᱸ ᱠᱤ ᱡᱟᱹᱯᱩᱫ ᱡᱟᱹᱯᱩᱫ ᱨᱮ ᱨᱚᱦᱚᱭ ᱦᱩᱭᱩᱜᱼᱟ᱾ ᱦᱚᱲ ᱠᱚᱫᱚ ᱦᱩᱲᱩ ᱠᱚ ᱛᱚᱲᱟ ᱠᱚ ᱨᱚᱦᱚᱭᱮᱫᱼᱟ ᱠᱚ, ᱟᱨ ᱤᱧ ᱫᱚ ᱚᱲᱟᱜ ᱨᱮᱜᱮ ᱢᱤᱱᱟᱹᱧᱟ, ᱚᱱᱟ ᱛᱮᱜᱮᱧ ᱵᱷᱟᱹᱵᱤ ᱠᱮᱫᱼᱟ ᱠᱟᱹᱴᱤᱡ ᱪᱟᱨᱟ ᱫᱟᱨᱮ ᱠᱚᱧ ᱤᱫᱤᱭᱟ᱾ ᱟᱨ ᱱᱚᱜᱼᱚᱭ ᱯᱮ ᱧᱮᱞᱮᱫᱼᱟ, ᱱᱚᱣᱟ ᱠᱚᱫᱚ ᱚᱱᱟ, ᱱᱚᱰᱮ ᱫᱚ ᱢᱮᱱᱟᱜᱼᱟ ᱚᱱᱟ ᱤᱭᱟᱹ ᱯᱮᱲᱟ ᱫᱟᱨᱮ, ᱡᱟᱦᱟᱸ ᱠᱤ ᱯᱮᱦᱨᱟ ᱵᱚ ᱞᱟᱹᱭᱮᱫᱼᱟ, ᱯᱮᱲᱟ ᱫᱟᱨᱮ ᱢᱮᱱᱫᱚ ᱜᱚᱝᱜᱟᱥᱩᱲᱤ, ᱛᱟᱨᱯᱚᱨᱮ ᱟᱹᱰᱤᱜᱟᱱ ᱫᱟᱨᱮ ᱢᱮᱱᱟᱜᱼᱟ ᱱᱚᱝᱠᱟ ᱜᱮ ᱱᱟᱜ, ᱟᱹᱰᱤᱜᱟᱱ ᱫᱟᱨᱮ᱾ ᱟᱨ ᱚᱱᱟ ᱫᱟᱨᱮ ᱠᱚᱨᱮᱱᱟᱜ ᱞᱤᱥᱴ ᱠᱚᱧ ᱫᱮᱠᱷᱟᱣ ᱟᱯᱮ ᱠᱟᱱᱟ, ᱪᱮᱫ ᱪᱮᱫ ᱫᱟᱨᱮ ᱢᱮᱱᱟᱜᱼᱟ ᱱᱚᱰᱮ ᱜᱮ ᱟᱯᱮ ᱠᱚ ᱧᱮᱞ ᱛᱟᱵᱚ ᱯᱮ᱾ ᱱᱚᱜᱼᱚᱭ ᱛᱚ, ᱱᱚᱜᱼᱚᱭ ᱞᱤᱥᱴ ᱠᱚ ᱱᱟᱜ, ᱚᱱᱟ ᱫᱟᱨᱮ ᱠᱚᱨᱮᱱᱟᱜ ᱞᱤᱥᱴ ᱠᱚ ᱱᱚᱜᱼᱚᱭ ᱱᱚᱝᱠᱟ᱾ ᱟᱨ ᱤᱧ ᱦᱚᱸ ᱛᱮᱦᱮᱧ ᱤᱫᱤᱭᱮᱫ ᱛᱟᱵᱚᱱᱟ ᱫᱟᱨᱮ ᱠᱚᱫᱚ᱾ ᱟᱨ ᱢᱟᱲᱟᱝ ᱤᱫᱤ ᱞᱮᱫ ᱜᱤᱧ 10ᱴᱤ ᱜᱟᱱ, ᱟᱫᱚ ᱤᱱᱟᱹ ᱠᱚ ᱨᱚᱦᱚᱭ ᱵᱟᱲᱟ ᱠᱮᱜᱼᱟ᱾ ᱟᱨ ᱵᱟᱧᱪᱟᱣ ᱵᱟᱧᱪᱟᱣ ᱟᱠᱟᱱ ᱜᱮᱭᱟ, ᱫᱟᱜ ᱵᱟᱭ ᱫᱟᱜᱮᱫ ᱛᱟᱦᱮᱸᱫ᱾ ᱛᱮᱦᱮᱧ ᱦᱚᱞᱟ ᱠᱷᱚᱱ ᱫᱟᱜᱮᱜᱼᱟ᱾ ᱟᱨ ᱱᱚᱜᱼᱚᱭ ᱛᱟᱞᱟᱝ ᱟᱨ ᱱᱚᱣᱟ ᱜᱟᱹᱰᱤ ᱛᱮ ᱦᱮᱡ ᱟᱠᱟᱱᱟ᱾ ᱟᱨ ᱱᱚᱜᱼᱚᱭ ᱯᱮ ᱧᱮᱞᱮᱫᱼᱟ, ᱵᱮᱜᱽ ᱨᱮ ᱯᱮᱨᱮᱡ ᱟᱠᱟᱱᱟ, ᱱᱚᱣᱟ ᱴᱨᱮ ᱦᱚᱸ ᱯᱮᱨᱮᱡ ᱟᱠᱟᱱᱟ᱾ ᱥᱟᱨᱡᱚᱢ ᱫᱟᱨᱮ, ᱛᱟᱨᱯᱚᱨᱮ ᱢᱟᱫᱟᱨᱜᱚᱢ ᱫᱟᱨᱮ, ᱛᱟᱨᱯᱚᱨᱮ ᱢᱮᱱᱟᱜᱼᱟ ᱜᱚᱝᱜᱚᱥᱤᱣᱲᱤ, ᱩ ᱢᱮᱱᱟᱜᱼᱟ, ᱛᱟᱨᱯᱚᱨᱮ ᱠᱚᱨ ᱵᱚᱸᱜᱟ ᱢᱮᱱᱟᱜᱼᱟ, ᱟᱨ ᱢᱮᱱᱟᱜ ᱜᱮᱭᱟ ᱟᱹᱰᱤᱜᱟᱱ ᱫᱟᱨᱮ, ᱵᱟᱹᱧ ᱴᱷᱤᱠᱟᱹᱭᱮᱫᱼᱟ᱾ ᱟᱨ ᱪᱟᱢᱯᱟ ᱫᱟᱨᱮ ᱠᱚ ᱢᱮᱱᱟᱜᱼᱟ, ᱱᱚᱜᱼᱚᱭ ᱯᱮ ᱧᱮᱞᱮᱫᱼᱟ ᱱᱚᱝᱠᱟᱱᱟᱜ ᱦᱮᱞᱟ, ᱱᱚᱝᱠᱟ ᱦᱮᱡ ᱟᱠᱟᱱᱟ᱾ ᱟᱨ ᱱᱤᱭᱟᱹ ᱫᱷᱟᱣ ᱱᱟᱜ ᱱᱚᱣᱟ ᱥᱟᱭᱤᱰ ᱨᱮᱱᱟᱜ ᱠᱚᱢᱚᱜ ᱠᱟᱱᱟ ᱱᱟᱜ, ᱱᱚᱣᱟ ᱥᱟᱭᱤᱰ ᱨᱮᱱᱟᱜ ᱱᱟᱜ, ᱱᱚᱣᱟ ᱥᱟᱭᱤᱰ ᱨᱮᱜᱮ ᱱᱟᱜ ᱡᱟᱦᱟᱸ ᱛᱤᱱᱟᱹᱜ ᱫᱟᱨᱮ ᱢᱮᱱᱟᱜᱼᱟ, ᱚᱱᱟ ᱠᱚᱢᱚᱜ ᱠᱟᱱᱟ ᱱᱚᱣᱟ ᱥᱟᱭᱤᱰ ᱨᱮ᱾ ᱟᱨ ᱦᱟᱱᱟ ᱥᱟᱭᱤᱰ ᱧᱚᱜ ᱠᱚ ᱯᱷᱚᱨᱮᱥᱴ ᱪᱮᱫ ᱦᱟᱱᱛᱮ ᱱᱟᱜ ᱮᱴᱟᱜ ᱥᱮᱫ ᱠᱚ ᱴᱨᱟᱱᱥᱯᱷᱟᱨ ᱮᱫᱟ ᱠᱚ᱾ ᱟᱨ ᱡᱚ ᱦᱟᱱᱟ ᱥᱟᱭᱤᱰ ᱯᱮ ᱧᱮᱞᱮᱫᱼᱟ, ᱚᱱᱟ ᱥᱟᱭᱤᱰ ᱦᱚᱸ ᱢᱮᱱᱟᱜ ᱜᱮᱭᱟ, ᱚᱱᱟ ᱫᱚ ᱟᱨ ᱫᱚᱥᱟᱨ ᱵᱚᱪᱷᱚᱨ ᱞᱟᱹᱜᱤᱫ, 2027 ᱞᱟᱹᱜᱤᱫ᱾ ᱟᱨ ᱤᱧ ᱦᱚᱸ ᱱᱚᱝᱠᱟ ᱯᱮ ᱧᱮᱞ ᱫᱟᱲᱮᱧ ᱠᱟᱱᱟ, ᱫᱟᱨᱮ ᱤᱧ ᱦᱮᱡ ᱠᱟᱱ ᱛᱟᱵᱚᱱᱟ᱾ ᱟᱨ ᱱᱚᱣᱟ ᱠᱚ ᱫᱟᱨᱮ ᱠᱚ ᱤᱫᱤ ᱠᱟᱛᱮᱫ ᱨᱚᱦᱚᱭ ᱦᱩᱭᱩᱜᱼᱟ ᱡᱟᱦᱟᱸ ᱠᱚᱨᱮᱱᱟᱜ᱾ ᱟᱨ ᱟᱞᱮᱭᱟᱜ ᱡᱟᱦᱮᱨ ᱨᱮᱦᱚᱸ ᱵᱟᱹᱪᱩᱜᱼᱟ ᱫᱟᱨᱮ ᱦᱚᱸ, ᱥᱟᱨᱡᱚᱢ ᱫᱟᱨᱮ ᱢᱟ ᱡᱟᱹᱥᱛᱤ ᱩᱱᱟᱹᱜ ᱵᱷᱟᱹᱵᱤ ᱠᱟᱜᱼᱟ, ᱚᱱᱟ ᱠᱚᱨᱮ ᱨᱚᱦᱚᱭ ᱦᱩᱭᱩᱜᱼᱟ᱾ ᱛᱟᱦᱚᱞᱮ ᱱᱚᱝᱠᱟ ᱵᱷᱤᱰᱤᱭᱳ ᱯᱮ ᱧᱮᱞ ᱠᱮᱫ ᱛᱟᱵᱚᱱᱟ, ᱛᱚ ᱛᱟᱦᱚᱞᱮ ᱪᱚᱞᱚ ᱚᱲᱟᱜ ᱥᱮᱱ ᱩᱴᱷᱟᱹᱣ ᱞᱮᱱᱜᱮ, ᱫᱟᱜ ᱮ ᱡᱷᱤᱯᱤᱨ ᱡᱷᱤᱯᱤᱨ ᱞᱮᱵᱮ ᱩᱴᱷᱟᱹᱣ ᱦᱩᱭᱩᱜᱼᱟ᱾ ᱟᱨ ᱱᱚᱰᱮᱱᱟᱜ ᱞᱳᱠᱮᱥᱚᱱ ᱞᱟᱹᱭ ᱟᱯᱮ ᱠᱟᱱ ᱛᱟᱵᱚᱣᱟ, ᱵᱚᱢᱵᱚ ᱪᱚᱠᱚ ᱥᱩᱨ, ᱜᱷᱤᱭᱟᱡᱳᱲᱤ ᱠᱚ ᱞᱟᱹᱭᱟ, ᱜᱷᱤᱭᱟᱡᱳᱲᱤ ᱡᱟᱭᱜᱟ ᱠᱟᱱᱟ ᱱᱚᱣᱟ ᱫᱚ᱾ ᱜᱷᱤᱭᱟᱡᱳᱲᱤ ᱢᱮᱜᱟ ᱱᱚᱨᱥᱟᱨᱤ ᱠᱟᱱᱟ, ᱜᱚᱵᱷᱢᱮᱱᱴ ᱛᱚᱨᱚᱯᱷ ᱠᱷᱚᱱ ᱜᱮ᱾ ᱟᱨ 1 ᱴᱟᱠᱟ ᱨᱮᱭᱟᱜ ᱫᱟᱨᱮ ᱫᱚ, ᱠᱮᱵᱚᱞ 1 ᱴᱟᱠᱟ ᱨᱮᱭᱟᱜ ᱫᱟᱨᱮ ᱫᱚ, ᱡᱟᱦᱟᱸ ᱫᱟᱨᱮᱢ ᱤᱫᱤᱭᱟ ᱠᱷᱟᱹᱞᱤ 1 ᱴᱟᱠᱟ ᱜᱮ᱾ ᱞᱟᱹᱭᱟ ᱛᱚ 1 ᱴᱟᱠᱟ ᱛᱮ, 1 ᱴᱟᱠᱟ ᱥᱟᱶᱛᱮ ᱟᱫᱷᱟᱨ ᱠᱟᱨᱰ ᱯᱮ ᱥᱟᱵ ᱛᱚᱨᱟ ᱠᱟᱜᱼᱟ, ᱟᱫᱷᱟᱨ ᱠᱟᱨᱰ ᱡᱮᱨᱚᱠᱥ ᱟᱨ 1 ᱴᱟᱠᱟ ᱯᱩᱭᱥᱟᱹ, ᱛᱤᱱᱟᱹᱜ ᱫᱟᱨᱮ ᱯᱮ ᱤᱫᱤᱭᱟ ᱩᱱᱤ ᱤᱫᱤ ᱠᱟᱛᱮ ᱯᱩᱭᱥᱟᱹ ᱟᱨ ᱟᱫᱷᱟᱨ ᱠᱟᱨᱰ, ᱤᱱᱟᱹᱜᱮ ᱛᱟᱵᱚ᱾ ᱛᱟ ᱦᱤᱡᱩᱜ ᱛᱟᱵᱚ ᱯᱮ ᱜᱷᱤᱭᱟᱡᱳᱲᱤ᱾ ᱟᱨ ᱟᱨ ᱫᱟᱨᱮ ᱤᱫᱤ ᱛᱟᱵᱚ ᱯᱮ᱾ ᱟᱨ ᱱᱚᱜᱼᱚᱭ ᱛᱚᱨᱟ ᱤᱧ 35ᱴᱤ ᱫᱟᱨᱮᱧ ᱤᱫᱤᱭᱮᱫᱼᱟ, ᱛᱚ 35 ᱴᱟᱠᱟᱧ ᱮᱢ ᱟᱠᱟᱫᱼᱟ, ᱱᱚᱜᱼᱚᱭ ᱯᱮ ᱧᱮᱞᱮᱫᱼᱟ᱾ ᱟᱨ 35 ᱴᱟᱠᱟ ᱠᱟᱛᱮᱫ ᱜᱮ 1 ᱴᱟᱠᱟ, ᱡᱚᱛᱚ ᱜᱮ 1 ᱴᱟᱠᱟ ᱠᱟᱛᱮᱫ᱾ ᱟᱨ ᱡᱟᱦᱟᱸ ᱫᱟᱨᱮᱢ ᱤᱫᱤᱭᱟ ᱡᱚᱛᱚ 1 ᱴᱟᱠᱟ ᱜᱮ᱾ ᱟᱨ ᱤᱧ ᱦᱩᱭᱮᱱ ᱛᱤᱧᱟᱹ, ᱢᱟᱲᱟᱝ ᱤᱫᱤ ᱞᱮᱫ ᱜᱮᱭᱟ, ᱱᱤᱛᱚᱜ ᱤᱧ ᱤᱫᱤᱭᱮᱫᱼᱟ ᱟᱨᱚ᱾ ᱡᱟᱭᱜᱟ ᱵᱟᱝ ᱦᱩᱭᱩᱜ ᱠᱟᱱᱟ, ᱪᱤᱠᱟᱹ ᱤᱧ ᱤᱫᱤᱭᱮᱫᱼᱟ᱾ ᱟᱨ ᱡᱟᱦᱟᱸᱭ ᱯᱮ ᱦᱤᱡᱩᱜ ᱠᱷᱟᱱ ᱡᱩᱫᱤ ᱤᱫᱤ ᱥᱟᱱᱟᱭᱮᱫ ᱯᱮᱭᱟ ᱫᱟᱨᱮ, ᱛᱚ ᱵᱟᱝᱨᱤᱯᱚᱥᱤ ᱠᱷᱚᱱ ᱯᱮ ᱦᱮᱡ ᱫᱟᱲᱮᱭᱟᱜ ᱜᱮᱭᱟ, ᱵᱳᱢᱵᱚᱪᱚᱠ ᱠᱷᱚᱱ ᱦᱚᱸ, ᱥᱟᱦᱟᱥᱯᱟᱲᱟ ᱠᱷᱚᱱ ᱦᱚᱸ᱾ ᱟᱯᱮ ᱚᱱᱟ ᱥᱩᱨ ᱨᱮ ᱢᱮᱱᱟᱜ ᱠᱷᱟᱱ ᱵᱷᱟᱜᱮ ᱠᱟᱛᱷᱟ, ᱵᱟᱠᱷᱟᱱ ᱚᱠᱚᱭ ᱯᱮ ᱦᱤᱡᱩᱜ ᱠᱟᱱᱟ ᱵᱳᱢᱵᱚᱪᱚᱠ, ᱛᱚ ᱱᱚᱰᱮ ᱢᱮᱱᱟᱜᱼᱟ ᱢᱮᱜᱟ ᱱᱚᱨᱥᱟᱨᱤ, ᱡᱟᱦᱟᱸ ᱠᱤ ᱞᱳᱠᱮᱥᱚᱱ ᱦᱩᱭᱩᱜ ᱠᱟᱱᱟ ᱜᱷᱤᱭᱟᱡᱩᱲᱤ, ᱵᱳᱢᱵᱚᱪᱚᱠ ᱠᱷᱚᱱ ᱢᱟᱛᱨᱚ 2 ᱠᱤᱞᱳᱢᱤᱴᱟᱨ, 2-3 ᱠᱤᱞᱳᱢᱤᱴᱟᱨ ᱦᱩᱭᱩᱜᱼᱟ ᱵᱳᱢᱵᱚᱪᱚᱠ ᱠᱷᱚᱱ ᱫᱚ᱾ ᱟᱨ ᱱᱚᱰᱮ ᱠᱷᱚᱱ ᱦᱤᱡᱩᱜ ᱛᱟᱵᱚ ᱯᱮ, ᱛᱟᱦᱚᱞᱮ ᱦᱤᱡᱩᱜ ᱛᱟᱵᱚ ᱯᱮ᱾ ᱢᱟ ᱛᱟᱦᱚᱞᱮ ᱱᱚᱰᱮ ᱵᱷᱤᱰᱤᱭᱳ ᱱᱚᱰᱮ ᱢᱩᱪᱟᱹᱫ ᱦᱩᱭᱩᱜ ᱠᱟᱱᱟ᱾ ᱡᱚᱦᱟᱨ ᱜᱮ᱾